ᱡᱚᱦᱟᱨ ᱜᱮ ᱥᱟᱱᱟᱢ ᱜᱟᱛᱮ ᱠᱚ, ᱟᱨᱦᱚᱸ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱛᱤᱦᱤᱧ ᱫᱚᱧ ᱞᱟᱹᱭ ᱟᱵᱚᱱᱟ ᱟᱹᱰᱤ ᱦᱟᱦᱟᱲᱟᱜ ᱨᱮᱱᱟᱜ ᱜᱷᱚᱴᱚᱱᱟ, ᱡᱟᱦᱟᱸ ᱫᱚ ᱟᱵᱚ ᱥᱟᱱᱟᱢ ᱦᱚᱲ ᱵᱚ ᱵᱟᱲᱟᱭᱟ ᱟᱵᱚ ᱥᱚᱢᱟᱡᱽ ᱨᱮᱱᱟᱜ ᱨᱟᱭᱨᱤᱛ, ᱡᱟᱱᱟᱢ ᱠᱷᱚᱱᱟᱜ ᱜᱩᱡᱩᱜ ᱦᱟᱹᱵᱤᱡ᱾ ᱡᱟᱱᱟᱢ ᱞᱮᱱᱠᱷᱟᱡ ᱢᱟᱹᱱᱢᱤᱭᱟᱜ ᱪᱷᱟᱹᱴᱭᱟᱹᱨ ᱢᱮᱱᱟᱜᱼᱟ᱾ ᱡᱟᱦᱟᱸ ᱠᱟᱹᱢᱤ ᱞᱟᱹᱜᱤᱫ ᱫᱚ ᱟᱵᱚᱨᱮᱱ ᱡᱟᱦᱟᱸᱭ ᱫᱟᱭᱤᱛᱛᱚ ᱠᱟᱱ ᱛᱟᱭᱟ ᱢᱟᱹᱡᱷᱤ ᱵᱟᱵᱟᱣᱟᱜ, ᱚᱠᱚᱭ ᱦᱚᱲ ᱛᱤᱥᱮ ᱡᱟᱱᱟᱢᱚᱜ ᱠᱟᱱᱟᱭ, ᱪᱷᱟᱹᱴᱭᱟᱹᱨᱮᱭᱟᱭ, ᱵᱟᱯᱞᱟᱭᱮᱭᱟᱭ, ᱵᱷᱟᱸᱰᱟᱱᱮᱭᱟᱭ᱾ ᱢᱮᱱᱠᱷᱟᱱ ᱛᱤᱦᱤᱧ ᱟᱵᱚ ᱥᱟᱶᱛᱟ ᱨᱮ ᱱᱚᱝᱠᱟᱱᱟᱜ ᱜᱷᱚᱴᱚᱱᱟ ᱡᱷᱟᱞᱠᱟᱜ ᱠᱟᱱᱟ, ᱡᱟᱦᱟᱸ ᱨᱮᱫᱚ ᱜᱤᱫᱽᱨᱟᱹᱭ ᱡᱟᱱᱟᱢ ᱟᱠᱟᱱᱟ, ᱩᱢᱮᱨ ᱛᱟᱭ ᱟᱭᱢᱟ ᱦᱩᱭ ᱟᱠᱟᱱᱟ, 12 ᱥᱮᱨᱢᱟ ᱠᱷᱚᱱᱟᱜ ᱯᱟᱨᱚᱢᱮᱱᱟ, ᱢᱮᱱᱠᱷᱟᱱ ᱪᱷᱟᱹᱴᱭᱟᱹᱨ ᱛᱟᱭ ᱵᱟᱭ ᱦᱩᱭ ᱟᱠᱟᱱᱟ᱾ ᱛᱚ ᱱᱚᱣᱟ ᱫᱚ ᱢᱤᱫᱴᱟᱝ ᱟᱹᱰᱤ ᱦᱟᱦᱟᱲᱟᱜ ᱨᱮᱱᱟᱜ ᱜᱷᱚᱴᱚᱱᱟ ᱠᱟᱱᱟ᱾ ᱪᱮᱫᱟᱜ ᱥᱮ ᱟᱵᱚ ᱥᱚᱢᱟᱡᱽ ᱨᱮᱢᱟ ᱢᱮᱱᱟᱜ ᱜᱮᱭᱟ ᱯᱟᱹᱦᱤᱞ ᱨᱮᱱᱟᱜ ᱠᱟᱛᱷᱟ, ᱡᱟᱦᱟᱸ ᱨᱮᱫᱚ ᱡᱟᱱᱟᱢ ᱞᱮᱱᱠᱷᱟᱱ ᱜᱤᱫᱽᱨᱟᱹ ᱪᱷᱟᱹᱴᱭᱟᱹᱨᱮ ᱦᱩᱭᱩᱜᱼᱟ᱾ ᱵᱟᱢ ᱪᱷᱟᱹᱴᱭᱟᱹᱨ ᱞᱮᱠᱷᱟᱱ ᱚᱱᱟ ᱪᱷᱟᱹᱴᱭᱟᱹᱨ ᱨᱮᱜᱮ ᱛᱚ ᱩᱱᱤᱭᱟᱜ ᱧᱩᱛᱩᱢ ᱢᱟᱢ ᱴᱷᱤᱠᱟ᱾ ᱪᱤᱞᱤ ᱢᱮᱱᱛᱮ ᱩᱱᱤ ᱜᱤᱫᱽᱨᱟᱹᱢ ᱦᱚᱦᱚᱣᱟᱭᱟ? ᱪᱤᱞᱤ ᱢᱮᱱᱛᱮ ᱩᱱᱤ ᱜᱤᱫᱽᱨᱟᱹ ᱠᱚ ᱦᱚᱦᱚᱣᱟᱭᱟ? ᱛᱚ ᱛᱤᱦᱤᱧ ᱜᱤᱫᱽᱨᱟᱹᱭ ᱡᱟᱱᱟᱢ ᱟᱠᱟᱱᱟ, ᱢᱮᱱᱠᱷᱟᱱ ᱪᱷᱟᱹᱴᱭᱟᱹᱨ ᱛᱟᱭ ᱵᱟᱹᱱᱩᱜᱼᱟ᱾ ᱦᱟᱦᱟᱲᱟ ᱨᱮᱱᱟᱜ ᱠᱟᱛᱷᱟ, ᱵᱟᱝ ᱫᱚ ᱱᱩᱭ ᱨᱮᱱ ᱟᱯᱟᱛ ᱢᱮᱱᱟᱭ, ᱵᱟᱝ ᱫᱚ ᱵᱟᱹᱱᱩᱭ, ᱵᱟᱝ ᱫᱚ ᱱᱩᱭ ᱜᱤᱫᱽᱨᱟᱹ ᱨᱮᱱ ᱢᱟᱹᱡᱷᱤ ᱵᱟᱵᱟ ᱢᱮᱱᱟᱭ, ᱱᱟᱭᱠᱮ ᱵᱟᱵᱟ ᱢᱮᱱᱟᱭ, ᱵᱟᱝ ᱫᱚ ᱵᱟᱹᱱᱩᱭ᱾ ᱛᱚ ᱜᱟᱛᱮ ᱠᱚ, ᱚᱠᱚᱭᱟᱜ ᱠᱟᱛᱷᱟᱧ ᱞᱟᱹᱭᱮᱜᱼᱟ, ᱯᱟᱞᱮᱱ ᱟᱯᱮ ᱯᱮ ᱵᱟᱰᱟᱭᱮᱫ ᱜᱮᱭᱟ, ᱡᱟᱦᱟᱸᱭ ᱫᱚ ᱥᱚᱨᱢᱤᱞᱟ ᱦᱮᱢᱵᱨᱚᱢ ᱦᱟᱸᱥᱫᱟ᱾ ᱟᱛᱩ ᱨᱮ ᱟᱡ ᱠᱚ ᱜᱚᱝ ᱞᱮᱫᱮᱭᱟ, ᱥᱮ ᱡᱟᱦᱟᱸ ᱜᱤᱫᱽᱨᱟᱹ ᱦᱟᱸᱜ ᱡᱟᱱᱟᱢ ᱞᱮᱱᱟᱭ, ᱱᱚᱣᱟ ᱠᱟᱹᱢᱤ ᱫᱚ ᱚᱸᱰᱮᱱᱟᱜ ᱠᱟᱹᱢᱤ ᱛᱟᱦᱮᱸ ᱠᱟᱱᱟ᱾ ᱦᱮᱸ, ᱡᱟᱦᱟᱸ ᱨᱮ ᱦᱟᱨᱟ ᱵᱩᱨᱩ ᱞᱮᱱᱟᱭ ᱥᱮ ᱡᱟᱦᱟᱸᱭ ᱜᱤᱫᱽᱨᱟᱹ ᱥᱮ ᱡᱟᱦᱟᱸ ᱨᱮ ᱦᱟᱸᱜ ᱡᱟᱱᱟᱢ ᱟᱠᱟᱱᱟᱭ ᱦᱟᱸᱜ, ᱮᱵᱚᱝ ᱱᱚᱣᱟ ᱠᱟᱹᱢᱤ ᱦᱚᱨᱟ ᱫᱚ ᱩᱱ ᱥᱚᱢᱚᱭ ᱠᱟᱹᱢᱤ ᱩᱪᱤᱛ ᱛᱟᱦᱮᱸ ᱠᱟᱱᱟ᱾ ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱᱮ, ᱡᱟᱱᱟᱢ ᱛᱚᱨᱟ ᱜᱮ ᱡᱚᱠᱷᱚᱱ ᱜᱮ ᱦᱟᱥᱯᱟᱛᱟᱞ ᱠᱷᱚᱱᱟᱜ ᱜᱤᱫᱽᱨᱟᱹ ᱠᱚ ᱟᱹᱜᱩᱭᱮᱭᱟ, ᱟᱹᱜᱩ ᱛᱚᱨᱟ ᱜᱮ ᱱᱚᱣᱟ ᱠᱟᱹᱢᱤ ᱫᱚᱠᱚ ᱛᱚᱨᱟᱣ ᱠᱮᱭᱟ, ᱡᱟᱱᱟᱢ ᱪᱷᱩᱛ ᱫᱚ᱾ ᱥᱟᱶᱛᱮ ᱡᱟᱦᱟᱸ ᱪᱷᱟᱹᱴᱭᱟᱹᱨ ᱠᱟᱹᱢᱤ ᱦᱚᱸ, ᱚᱱᱟ ᱦᱚᱸ ᱢᱤᱫᱴᱟᱝ ᱜᱤᱫᱽᱨᱟᱹ ᱡᱟᱦᱟᱸ 5 ᱢᱟᱦᱟ ᱨᱮ, ᱟᱵᱚ ᱡᱷᱚᱛᱚ ᱠᱚ ᱵᱟᱲᱟᱭᱟ, 5 ᱢᱟᱦᱟ ᱨᱮ ᱢᱤᱫᱴᱟᱝ ᱜᱤᱫᱽᱨᱟᱹ ᱡᱚᱠᱷᱚᱱ ᱵᱩᱠᱟᱹ ᱧᱩᱨᱦᱟᱹᱜ ᱛᱟᱭᱟ, ᱵᱩᱠᱟᱹ ᱧᱩᱨᱦᱟᱹ ᱛᱟᱭᱚᱢ ᱜᱮᱠᱚ ᱱᱤᱢ ᱫᱟᱜ ᱢᱟᱹᱲᱤ ᱵᱚᱸᱜᱟ ᱠᱟᱛᱮ ᱚᱱᱟ ᱵᱩᱠᱟᱹ ᱦᱚᱸᱠᱚ ᱛᱚᱯᱟᱭᱟ, ᱥᱟᱶᱛᱮ ᱱᱤᱢ ᱫᱟᱜ ᱢᱟᱹᱲᱤ ᱵᱚᱸᱜᱟ ᱠᱟᱛᱮ ᱠᱚ ᱪᱷᱟᱹᱴᱭᱟᱹᱨ ᱩᱛᱟᱹᱨᱮᱭᱟ᱾ ᱛᱚ ᱱᱚᱣᱟ ᱫᱚ ᱦᱟᱸᱜ ᱟᱞᱮᱭᱟᱜ ᱠᱟᱹᱢᱤ ᱫᱚ ᱵᱟᱝ ᱛᱟᱦᱮᱸ ᱠᱟᱱᱟ, ᱡᱮᱦᱮᱛᱩ ᱩᱱᱤ ᱡᱟᱦᱟᱸᱭ ᱥᱩᱨᱢᱤᱞᱟ ᱢᱟᱹᱭ ᱥᱮ ᱫᱤᱫᱤ ᱛᱮᱦᱮᱧ ᱡᱟᱦᱟᱸ ᱜᱮ ᱨᱟᱜ ᱦᱚᱢᱚᱨᱮᱫ ᱥᱟᱶᱛᱟ ᱛᱟᱞᱟᱨᱮ ᱡᱟᱦᱟᱸ ᱵᱤᱪᱟᱹᱨᱮ ᱠᱷᱚᱡᱚᱜ ᱠᱟᱱᱟ, ᱟᱨ ᱩᱱᱤ ᱜᱤᱫᱽᱨᱟᱹ ᱛᱮᱦᱮᱧ ᱵᱟᱞᱮ ᱵᱮᱠᱮᱨ ᱵᱮᱠᱮᱨ ᱫᱚ ᱵᱟᱹᱱᱩᱜ ᱮᱭᱟ, ᱱᱚᱣᱟ ᱠᱟᱹᱢᱤ ᱦᱚᱨᱟ ᱫᱚ ᱵᱟᱞᱮ ᱵᱮᱠᱮᱨ ᱵᱮᱠᱮᱨ ᱛᱟᱦᱮᱸ ᱩᱪᱤᱛ ᱛᱟᱦᱮᱸ ᱠᱟᱱᱟ ᱡᱚᱠᱷᱚᱱ ᱠᱟᱹᱴᱤᱡ ᱮ ᱛᱟᱦᱮᱸ ᱠᱟᱱᱟ ᱩᱱᱨᱮ᱾ ᱱᱤᱛᱚᱜ ᱩᱱ ᱢᱟᱨᱟᱝ ᱮ ᱦᱟᱨᱟ ᱵᱩᱨᱩ ᱟᱠᱟᱱᱟ, ᱢᱮᱱᱠᱷᱟᱱ ᱱᱤᱛ ᱫᱷᱟᱹᱨᱤᱡ ᱚᱱᱟ ᱠᱟᱹᱢᱤ ᱠᱚ ᱵᱟᱝ ᱦᱩᱭ ᱟᱠᱟᱱᱟ᱾ ᱟᱨ ᱚᱱᱟ ᱠᱷᱟᱹᱛᱤᱨ ᱜᱮ ᱡᱚᱠᱷᱚᱱ ᱱᱚᱰᱮ ᱦᱟᱸᱜ ᱨᱟᱜ ᱦᱚᱢᱚᱨ ᱟᱠᱟᱫᱼᱟᱭ ᱡᱮ ᱱᱚᱣᱟ ᱫᱤᱥᱚᱢ ᱡᱟᱦᱮᱨ ᱜᱟᱲ ᱥᱳᱥᱟᱞ ᱢᱤᱰᱤᱭᱟ ᱨᱮᱞᱮ ᱧᱮᱞᱮᱫᱼᱟ, ᱢᱟᱹᱱᱢᱤ ᱠᱚ ᱦᱤᱡᱩᱜ ᱠᱟᱱ ᱜᱮᱭᱟ, ᱠᱟᱡᱽ ᱠᱟᱹᱢᱤᱜ ᱠᱟᱱ ᱜᱮᱭᱟ ᱫᱷᱚᱨᱚᱢ ᱨᱮᱭᱟᱜ᱾ ᱚᱱᱟ ᱠᱷᱟᱹᱛᱤᱨ ᱜᱮ ᱱᱚᱰᱮ ᱡᱮᱦᱮᱛᱩ ᱦᱟᱸᱜ ᱨᱟᱜ ᱦᱚᱢᱚᱨ ᱟᱠᱟᱫ ᱠᱷᱟᱹᱛᱤᱨ ᱜᱮ ᱦᱟᱸᱜ ᱛᱮᱦᱮᱧ ᱱᱚᱰᱮ ᱫᱤᱥᱚᱢ ᱡᱟᱦᱮᱨ ᱜᱟᱲ ᱱᱚᱣᱟ ᱠᱟᱹᱢᱤ ᱫᱚ ᱥᱟᱡᱟᱣ ᱥᱟᱯᱲᱟᱣ ᱟᱠᱟᱱᱟ ᱦᱟᱸᱜ᱾ ᱴᱷᱤᱠ᱾ ᱦᱮᱸ᱾ ᱦᱳᱭ, ᱢᱟ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ ᱡᱟᱦᱟᱸᱭ ᱱᱟᱭᱠᱮ ᱵᱟᱵᱟᱣᱟᱜ ᱠᱟᱛᱷᱟ ᱠᱟᱱᱟ, ᱡᱟᱦᱟᱸᱭ ᱦᱚᱲᱟᱜ ᱠᱟᱹᱢᱤ ᱛᱟᱦᱮᱸ ᱠᱟᱱ ᱛᱟᱠᱚᱣᱟ ᱮᱠᱪᱩᱭᱮᱞᱤ, ᱢᱮᱱᱠᱷᱟᱱ ᱩᱱᱠᱩ ᱠᱚ ᱵᱟᱠᱚ ᱠᱟᱹᱢᱤ ᱠᱟᱜᱼᱟ ᱚᱠᱟ ᱞᱮᱠᱟ ᱠᱟᱨᱚᱱ ᱛᱮ᱾ ᱢᱮᱱᱠᱷᱟᱱ ᱟᱵᱚᱨᱮᱱ ᱥᱟᱶᱛᱟ ᱨᱮᱱ ᱡᱮᱦᱮᱛᱩ ᱛᱤᱨᱞᱟᱹ ᱠᱟᱱᱟᱭ, ᱥᱟᱶᱛᱟ ᱨᱮ ᱡᱮᱦᱮᱛᱩ ᱵᱟᱹᱵᱩ ᱜᱤᱫᱽᱨᱟᱹᱭ ᱡᱟᱱᱟᱢ ᱟᱠᱟᱱᱟ, ᱥᱟᱶᱛᱟ ᱞᱮᱠᱟᱛᱮ ᱟᱭᱟᱜ ᱩᱯᱨᱩᱢ ᱮᱢᱟᱭ ᱞᱟᱹᱜᱤᱫ ᱱᱤᱦᱟᱹᱛ ᱱᱚᱣᱟ ᱠᱚᱨᱟᱣ ᱞᱮᱠ ᱠᱟᱱ ᱛᱟᱵᱚᱱᱟ᱾ ᱚᱱᱟ ᱠᱷᱟᱹᱛᱤᱨ ᱱᱚᱰᱮ ᱠᱷᱚᱱ ᱥᱟᱹᱛ ᱥᱟᱯᱲᱟᱣ ᱟᱠᱟᱱᱟ ᱵᱟᱦᱟ ᱜᱟᱲ ᱠᱷᱚᱱ, ᱟᱨ ᱥᱟᱱᱟᱢ ᱵᱚᱭᱦᱟ ᱢᱤᱥᱤ ᱠᱚ, ᱥᱟᱱᱟᱢ ᱠᱚ ᱵᱟᱦᱟ ᱜᱟᱲ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱡᱚᱛᱚ ᱠᱚᱞᱮ ᱧᱤᱨ ᱢᱤᱫ ᱟᱠᱟᱱᱟ, ᱢᱮᱱᱫᱚ ᱥᱟᱶᱛᱟ ᱨᱮᱱ ᱦᱚᱲ ᱛᱮᱵᱚᱱ ᱠᱟᱹᱢᱤ ᱠᱟᱱᱟ᱾ ᱛᱚ ᱱᱚᱰᱮ ᱡᱟᱦᱟᱸᱭ ᱟᱵᱚᱨᱮᱱ ᱱᱟᱭᱠᱮ ᱵᱟᱵᱟ ᱢᱟ ᱢᱮᱱᱟᱭ ᱛᱟᱵᱚᱱ ᱜᱮ, ᱚᱱᱟ ᱥᱟᱶᱛᱮ ᱡᱟᱦᱟᱸᱭ ᱢᱟᱹᱡᱷᱤ ᱵᱟᱵᱟ, ᱡᱟᱦᱟᱸ ᱟᱛᱳ ᱨᱮ, ᱯᱨᱚᱛᱮᱠ ᱟᱛᱳ ᱨᱮ ᱠᱷᱟᱢ ᱠᱷᱩᱱᱴᱤ ᱞᱮᱠᱟ ᱡᱟᱦᱟᱸᱭ ᱟᱵᱚᱭ ᱛᱟᱦᱮᱱ ᱛᱟᱵᱚᱱᱟ ᱢᱟᱹᱡᱷᱤ ᱵᱟᱵᱟ, ᱱᱩᱭᱟᱜ ᱥᱟᱱᱟᱢᱟᱜ ᱟᱹᱭᱩᱨ ᱥᱩᱛᱩᱜ ᱛᱮᱜᱮ ᱟᱛᱳ ᱵᱚᱱ ᱛᱚᱨᱟᱣᱟ, ᱟᱛᱳ ᱵᱚᱱ ᱞᱟᱦᱟᱭᱟ, ᱟᱛᱳ ᱨᱮᱱᱟᱜ ᱯᱟᱹᱭᱲᱤ ᱥᱟᱱᱟᱢᱟᱜ ᱵᱚᱱ ᱞᱟᱦᱟ ᱤᱫᱤ ᱛᱟᱵᱚᱱᱟ᱾ ᱛᱚ ᱛᱮᱦᱮᱧ ᱵᱟᱦᱟ ᱜᱟᱲ ᱨᱮᱱ ᱡᱟᱦᱟᱸᱭ ᱢᱟᱹᱡᱷᱤ ᱵᱟᱵᱟ ᱠᱟᱱᱟᱭ, ᱟᱹᱰᱤ ᱢᱟᱨᱟᱝ ᱢᱤᱫᱴᱮᱱ ᱛᱤᱸᱜᱩᱱ ᱠᱟᱱᱟᱭ ᱛᱮᱦᱮᱧᱟᱜ ᱫᱤᱱ ᱨᱮ ᱢᱤᱫ ᱥᱟᱹᱠᱷᱤ ᱞᱮᱠᱟ ᱥᱚᱢᱟᱡᱽ ᱯᱟᱥᱴᱟ ᱥᱮᱱ ᱠᱷᱚᱱ ᱵᱟᱦᱟ ᱜᱟᱲ ᱨᱮᱱ ᱢᱟᱹᱡᱷᱤ ᱵᱟᱵᱟ ᱡᱮ ᱥᱩᱨᱢᱤᱞᱟ ᱦᱮᱢᱵᱨᱚᱢ ᱦᱟᱸᱥᱫᱟ, ᱡᱟᱦᱟᱸᱭ ᱵᱤᱨ ᱪᱮᱬᱮ ᱞᱮᱠᱟ ᱦᱟᱱᱟ ᱰᱟᱹᱨ ᱱᱚᱣᱟ ᱰᱟᱹᱨ ᱫᱚᱱ ᱵᱟᱲᱟ ᱠᱟᱛᱮ ᱨᱟᱜ ᱡᱚᱝ ᱠᱟᱱ, ᱟᱡ ᱨᱮᱱ ᱜᱤᱫᱽᱨᱟᱹ ᱱᱤᱛᱚᱜ ᱦᱚᱸ ᱪᱷᱩᱛ ᱵᱩᱠᱩᱛ ᱵᱟᱝ ᱛᱚᱨᱟᱣ ᱟᱠᱟᱱ ᱛᱟᱭ, ᱩᱱᱤᱭᱟᱜ ᱪᱷᱩᱛ ᱵᱩᱠᱩᱛ ᱛᱚᱨᱟᱜ ᱠᱟᱱᱟ, ᱱᱚᱣᱟ ᱤᱫᱤ ᱠᱟᱛᱮ ᱪᱮᱫ ᱞᱮᱠᱟᱱ ᱠᱟᱛᱷᱟᱭ ᱫᱚᱦᱚᱭ ᱛᱟᱵᱚᱱᱟ? ᱦᱚᱞᱟᱱᱟᱜ ᱫᱤᱱ ᱨᱮ ᱱᱩᱭ ᱥᱚᱨᱢᱤᱞᱟ ᱦᱮᱢᱵᱨᱚᱢ ᱦᱟᱸᱥᱫᱟ ᱨᱮᱱ ᱜᱤᱫᱽᱨᱟᱹ ᱡᱟᱦᱟᱸᱭ ᱵᱤᱡᱚᱱ ᱵᱟᱹᱵᱩ, ᱱᱩᱭ ᱠᱚ ᱪᱷᱟᱹᱴᱭᱟᱹᱨ ᱠᱮᱫᱮᱭᱟ, ᱡᱟᱦᱟᱸ ᱫᱚ ᱱᱤᱛ ᱟᱵᱚ ᱥᱳᱥᱟᱞ ᱢᱤᱰᱤᱭᱟ ᱛᱮ ᱜᱩᱨᱞᱟᱹᱜ ᱠᱟᱱ ᱵᱟᱦᱟ ᱜᱟᱲ ᱨᱤᱱᱤᱡ ᱢᱟᱨᱟᱝ ᱱᱟᱭᱠᱮ ᱠᱟᱹᱱᱦᱟᱹᱭ ᱠᱤᱥᱠᱩ ᱟᱨ ᱚᱸᱰᱮᱱᱤᱡ ᱢᱟᱹᱡᱷᱤ ᱵᱟᱵᱟᱣᱟᱜ ᱠᱩᱨᱩᱢᱩᱴᱩ ᱛᱮ ᱱᱩᱭ ᱵᱤᱡᱚᱱ ᱵᱟᱹᱵᱩᱣᱟᱜ ᱪᱷᱟᱹᱴᱭᱟᱹᱨ ᱠᱚ ᱠᱚᱨᱟᱣ ᱠᱮᱜᱼᱟ᱾ ᱛᱚ ᱛᱤᱱᱟᱹᱜ ᱦᱟᱦᱟᱲ ᱨᱮᱱᱟᱜ ᱜᱷᱚᱴᱚᱱᱟ, ᱡᱮ ᱥᱚᱨᱢᱤᱞᱟ ᱦᱮᱢᱵᱨᱚᱢ ᱦᱟᱸᱥᱫᱟ ᱡᱟᱦᱟᱸ ᱟᱛᱳ ᱨᱮᱭ ᱛᱟᱦᱮᱱ ᱠᱟᱱ ᱛᱟᱦᱮᱱ, ᱡᱟᱦᱟᱸᱭ ᱟᱡ ᱢᱟᱹᱡᱷᱤ ᱵᱟᱵᱟᱭ ᱛᱟᱦᱮᱸ ᱠᱟᱱ ᱛᱟᱦᱮᱱ, ᱩᱱᱤ ᱫᱚ ᱪᱮᱫ ᱮ ᱪᱤᱠᱟᱹ ᱠᱮᱜᱼᱟ? ᱪᱮᱫ ᱮ ᱧᱮᱞ ᱠᱮᱜᱼᱟ? ᱪᱮᱫ ᱜᱮ ᱵᱟᱝ ᱱᱩᱭ ᱵᱤᱪᱟᱹᱨᱮ ᱮᱢᱟ ᱫᱮᱭᱟ᱾ ᱛᱚ ᱛᱤᱦᱤᱧ ᱫᱩᱠ ᱨᱮᱱᱟᱜ ᱠᱟᱛᱷᱟ, ᱡᱟᱦᱟᱸ ᱨᱮᱫᱚ ᱢᱤᱫᱴᱟᱝ ᱜᱤᱫᱽᱨᱟᱹ ᱨᱮᱱ ᱵᱟᱨ ᱵᱟᱨᱭᱟ ᱟᱯᱟᱛ ᱠᱤᱱ ᱵᱮᱱᱟᱣ ᱮᱱᱟ, ᱢᱮᱱᱠᱷᱟᱱ ᱱᱩᱭ ᱜᱤᱫᱽᱨᱟᱹᱣᱟᱜ ᱪᱷᱟᱹᱴᱭᱟᱹᱨ ᱚᱠᱚᱭ ᱟᱯᱟᱛ ᱦᱚᱸ ᱵᱟᱹᱠᱤᱱ ᱠᱟᱹᱢᱤ ᱞᱮᱫᱼᱟ᱾ ᱛᱚ ᱢᱤᱫ ᱞᱮᱠᱟ ᱢᱮᱱ ᱜᱟᱱᱚᱜᱼᱟ, ᱥᱚᱨᱢᱤᱞᱟ ᱦᱮᱢᱵᱨᱚᱢ ᱦᱟᱸᱥᱫᱟᱜ ᱫᱚ ᱱᱤᱱᱟᱹᱜ ᱫᱤᱱ ᱵᱷᱳᱨ ᱟᱯᱱᱟᱨᱤᱡ ᱦᱚᱲ ᱢᱮᱱ ᱠᱟᱛᱮ ᱠᱚ ᱵᱮᱵᱚᱦᱟᱨ ᱠᱟᱫᱮᱭᱟ, ᱢᱮᱱᱠᱷᱟᱱ ᱢᱤᱫᱴᱟᱝ ᱵᱟᱞᱮ ᱵᱮᱠᱮᱨ ᱵᱮᱠᱮᱨ ᱜᱤᱫᱽᱨᱟᱹ ᱡᱟᱱᱟᱢ ᱠᱟᱛᱮ, ᱡᱟᱦᱟᱸᱭ ᱫᱚ ᱯᱨᱚᱛᱤᱵᱚᱱᱫᱷᱚᱠ ᱜᱤᱫᱽᱨᱟᱹ ᱦᱟᱹᱢᱵᱩᱫ ᱠᱟᱛᱮ ᱱᱤᱛ 12 ᱥᱮᱨᱢᱟ ᱩᱱᱤ ᱜᱤᱫᱽᱨᱟᱹ ᱦᱟᱹᱢᱵᱩᱫ ᱠᱟᱛᱮ ᱢᱮᱱᱟᱭᱟ᱾ ᱢᱮᱱᱠᱷᱟᱱ ᱱᱤᱛ ᱦᱟᱹᱵᱤᱡ ᱱᱩᱭ ᱪᱮᱛᱟᱱ ᱨᱮ ᱵᱟᱝ ᱢᱟᱹᱡᱷᱤ ᱵᱟᱵᱟ, ᱵᱟᱝ ᱥᱩᱥᱟᱹᱨᱤᱭᱟᱹ, ᱚᱠᱚᱭᱟᱜ ᱦᱚᱸ ᱫᱟᱭᱟ ᱢᱟᱭᱟ ᱵᱟᱭ ᱧᱮᱞ ᱞᱮᱱᱟ᱾ ᱛᱚ ᱚᱱᱟ ᱞᱟᱹᱜᱤᱫ ᱡᱟᱦᱟᱸᱭ ᱠᱚᱫᱚ ᱱᱩᱭ ᱥᱚᱨᱢᱤᱞᱟ ᱦᱮᱢᱵᱨᱚᱢ ᱦᱟᱸᱥᱫᱟᱭ ᱡᱟᱱᱟᱢ ᱜᱤᱫᱽᱨᱟᱹᱣᱟᱜ ᱵᱤᱡᱚᱱ ᱵᱟᱹᱵᱩᱣᱟᱜ ᱱᱚᱣᱟ ᱪᱷᱟᱹᱴᱭᱟᱹᱨ ᱠᱟᱹᱢᱤ ᱦᱚᱨᱟ ᱠᱚᱨᱟᱣ ᱠᱮᱜᱼᱟ, ᱟᱵᱚ ᱵᱷᱚᱭᱮᱥ ᱚᱯᱷ ᱠᱷᱮᱨᱣᱟᱞ ᱯᱟᱦᱴᱟ ᱠᱷᱚᱱᱟᱜ ᱟᱹᱰᱤ ᱟᱭᱢᱟ ᱥᱟᱨᱦᱟᱣ ᱛᱟᱦᱮᱱ ᱠᱟᱱᱟ᱾ ᱱᱚᱣᱟ ᱫᱚ ᱥᱟᱶᱛᱟ ᱵᱷᱮᱫ ᱤᱭᱩᱴᱩᱵᱽ ᱪᱮᱱᱮᱞ ᱨᱮ ᱱᱩᱭ ᱜᱚᱢᱠᱮᱭ ᱠᱚᱢᱮᱱᱴ ᱟᱠᱟᱫᱟ ᱡᱮ ᱟᱯᱮ ᱫᱚ ᱟᱹᱰᱤ ᱵᱚᱠᱟ ᱦᱚᱲ ᱠᱟᱱᱟ ᱯᱮ᱾ ᱛᱚ ᱱᱚᱝᱠᱟᱱᱟᱜ ᱠᱟᱹᱢᱤ ᱨᱮ ᱱᱩᱭ ᱥᱟᱨᱦᱟᱣ ᱵᱟᱝ ᱠᱟᱛᱮ ᱵᱤᱡᱚᱱ ᱵᱟᱵᱩᱣᱟᱜ ᱪᱷᱟᱹᱴᱭᱟᱹᱨ ᱠᱟᱹᱢᱤ ᱦᱚᱨᱟ ᱠᱚ ᱯᱟᱨᱚᱢᱮᱫ ᱫᱚ, ᱱᱩᱠᱩ ᱠᱚᱭ ᱞᱟᱹᱭ ᱢᱮᱛᱟ ᱠᱚ ᱠᱟᱱᱟ ᱟᱹᱰᱤ ᱵᱚᱠᱟ ᱠᱟᱱᱟ ᱯᱮ᱾ ᱛᱚ ᱜᱟᱛᱮ ᱠᱚ, ᱵᱟᱰᱟᱭ ᱠᱟᱜ ᱢᱮ, ᱱᱩᱭ ᱜᱚᱢᱠᱮ ᱫᱚ ᱯᱟᱞᱮᱱ ᱥᱟᱶᱛᱟ ᱥᱤᱵᱩᱲᱤᱭᱟᱹ ᱠᱟᱱᱟᱭ᱾ ᱯᱟᱞᱮᱱ ᱫᱚ ᱱᱩᱭ ᱜᱚᱢᱠᱮ ᱫᱚ ᱥᱚᱨᱢᱤᱞᱟ ᱦᱮᱢᱵᱨᱚᱢ ᱦᱟᱸᱥᱫᱟᱭ ᱢᱤᱫ ᱥᱤᱵᱩᱲᱤᱭᱟᱹ ᱠᱟᱱᱟᱭ᱾ ᱟᱨ ᱡᱟᱦᱟᱸᱭ ᱟᱥᱟᱢᱤ ᱱᱚᱰᱮ ᱴᱷᱟᱢ ᱴᱷᱟᱢ ᱵᱩᱡᱩᱜ ᱠᱟᱱᱟ, ᱡᱟᱦᱟᱸᱭ ᱟᱯᱟᱛ ᱫᱚ ᱵᱟᱨᱭᱟ ᱵᱟᱨᱭᱟ ᱛᱤᱸᱜᱩ ᱢᱮᱱᱟᱜ ᱠᱟᱱᱟ, ᱢᱮᱱᱠᱷᱟᱱ ᱱᱤᱛᱚᱜ ᱚᱠᱛᱚ ᱨᱮᱫᱚ ᱩᱱᱠᱤᱱ ᱵᱟᱹᱱᱩᱜ ᱠᱤᱱᱟ᱾ ᱡᱟᱦᱟᱸᱭ ᱥᱚᱨᱢᱤᱞᱟ ᱦᱟᱸᱥᱫᱟ ᱨᱮᱱ ᱯᱟᱹᱦᱤᱞ ᱡᱟᱢᱟᱭ ᱟᱨ ᱵᱚᱨᱛᱚᱢᱟᱱ ᱡᱟᱢᱟᱭ ᱵᱟᱱᱟᱨ ᱜᱮ ᱱᱤᱛ ᱥᱚᱨᱢᱤᱞᱟ ᱦᱟᱸᱥᱫᱟ ᱟᱺᱜᱤᱵᱷᱟᱨ ᱥᱮ ᱫᱟᱭᱤᱛᱛᱚ ᱜᱚᱜ ᱨᱮ ᱩᱱᱠᱤᱱ ᱵᱟᱹᱱᱩᱜ ᱠᱤᱱᱟ᱾ ᱵᱷᱮᱜᱟᱨ ᱛᱮ ᱟᱹᱠᱤᱱᱟᱜ ᱜᱷᱟᱨᱚᱸᱡᱽ ᱵᱮᱱᱟᱣ ᱞᱟᱹᱜᱤᱫ ᱠᱤᱱ ᱠᱩᱨᱩᱢᱩᱴᱩ ᱠᱟᱱᱟ, ᱢᱮᱱᱠᱷᱟᱱ ᱩᱱᱠᱤᱱ ᱟᱥᱟᱢᱤ ᱥᱟᱯᱚᱴᱟᱨ ᱜᱮ ᱯᱟᱞᱮᱱ ᱱᱩᱭ ᱜᱚᱢᱠᱮ ᱠᱟᱱᱟᱭ᱾ ᱪᱮᱫᱟᱜ ᱥᱮ ᱱᱚᱝᱠᱟᱱᱟᱜ ᱠᱚᱢᱮᱱᱴ ᱛᱮᱫᱚ ᱱᱤᱱᱟᱹᱜ ᱜᱮ ᱵᱩᱡᱷᱟᱹᱜ ᱠᱟᱱᱟ ᱡᱮ ᱛᱤᱦᱤᱧ ᱱᱩᱱ ᱢᱟᱨᱟᱝ ᱠᱟᱹᱢᱤ ᱱᱩᱠᱩ ᱠᱚ ᱠᱟᱹᱢᱤ ᱠᱟᱱ ᱫᱚ, ᱥᱚᱨᱢᱤᱞᱟ ᱦᱮᱢᱵᱨᱚᱢ ᱦᱟᱸᱥᱫᱟ, ᱡᱟᱦᱟᱸᱭ ᱫᱚ ᱥᱟᱶᱛᱟ ᱥᱚᱢᱟᱡᱽ ᱨᱤᱱᱤᱡ ᱠᱟᱱᱟᱭ, ᱱᱩᱱᱟᱹᱜ ᱨᱚᱰᱚᱡ ᱠᱚᱪᱞᱚᱱ ᱠᱟᱛᱮᱫ ᱦᱚᱸ ᱛᱤᱦᱤᱧ ᱟᱵᱚ ᱥᱚᱢᱟᱡᱽ ᱫᱮᱭᱟ ᱠᱟᱛᱮᱫ ᱮᱴᱟᱜ ᱥᱚᱢᱟᱡᱽ ᱨᱮ ᱵᱟᱭ ᱪᱟᱞᱟᱣ ᱞᱮᱱᱟ᱾ ᱱᱚᱝᱠᱟᱛᱮ ᱟᱹᱰᱤᱜᱟᱱ ᱟᱵᱚ ᱵᱚ ᱧᱮᱞ ᱟᱠᱟᱫ ᱜᱮᱭᱟ ᱡᱮ ᱟᱵᱚ ᱥᱚᱢᱟᱡᱽ ᱠᱷᱚᱱᱟᱜ ᱨᱚᱰᱚᱡ ᱠᱚᱪᱞᱚᱱ ᱛᱮ, ᱵᱟᱨᱚᱱ ᱰᱟᱰᱚᱢ ᱠᱟᱨᱚᱱ ᱛᱮ ᱟᱵᱚᱨᱮᱱ ᱦᱚᱲ ᱠᱚ ᱦᱤᱱᱫᱩ, ᱢᱩᱥᱞᱤᱢ, ᱠᱷᱨᱤᱥᱴᱟᱱ ᱠᱚ ᱵᱮᱱᱟᱜ ᱠᱟᱱᱟ᱾ ᱢᱮᱱᱠᱷᱟᱱ ᱥᱚᱨᱢᱤᱞᱟ ᱦᱮᱢᱵᱨᱚᱢ ᱦᱟᱸᱥᱫᱟ ᱱᱩᱱᱟᱹᱜ ᱚᱛᱛᱟᱪᱟᱨ, ᱱᱩᱱᱟᱹᱜ ᱠᱚᱥᱴᱚ ᱥᱟᱦᱟᱣ ᱠᱟᱛᱮ ᱨᱮᱦᱚᱸ ᱟᱡ ᱟᱵᱚᱣᱟᱜ ᱥᱚᱢᱟᱡᱽ ᱨᱮᱜᱮ ᱢᱮᱱᱟᱭᱟ᱾ ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ, ᱟᱹᱰᱤ ᱥᱟᱨᱦᱟᱣ ᱨᱮᱱᱟᱜ ᱠᱟᱛᱷᱟ ᱠᱟᱱᱟ᱾ ᱥᱚᱨᱢᱤᱞᱟ ᱦᱮᱢᱵᱨᱚᱢ ᱦᱟᱸᱥᱫᱟ, ᱱᱩᱭ ᱞᱟᱹᱜᱤᱫ ᱦᱚᱸ ᱟᱵᱚ ᱯᱟᱦᱴᱟ ᱥᱮᱫ ᱠᱷᱚᱱᱟᱜ ᱟᱹᱰᱤ ᱟᱭᱢᱟ ᱥᱟᱨᱦᱟᱣ ᱛᱟᱦᱮᱱ ᱠᱟᱱᱟ᱾ ᱪᱮᱫᱟᱜ ᱥᱮ ᱢᱤᱫᱴᱟᱝ ᱛᱤᱨᱞᱟᱹ ᱦᱚᱯᱚᱱ ᱦᱩᱭ ᱠᱟᱛᱮ ᱨᱮᱦᱚᱸ ᱠᱷᱮᱨᱣᱟᱞ ᱥᱟᱶᱛᱟ ᱨᱮ ᱵᱟᱝ ᱛᱟᱲᱟ ᱯᱟᱨᱚᱢ ᱠᱟᱛᱮ ᱮᱴᱟᱜ ᱥᱚᱢᱟᱡᱽ ᱛᱮ ᱱᱤᱛ ᱦᱟᱹᱵᱤᱡ ᱵᱟᱭ ᱜᱚᱭᱚᱱ ᱟᱠᱟᱱᱟ᱾ ᱛᱚ ᱱᱚᱣᱟ ᱨᱮᱱ ᱫᱟᱭᱤ ᱫᱚ ᱠᱟᱱᱟᱭ ᱱᱩᱭ ᱟᱛᱩ ᱨᱮᱱ ᱥᱚᱨᱢᱤᱞᱟ ᱦᱮᱢᱵᱨᱚᱢ ᱦᱟᱸᱥᱫᱟ ᱨᱮᱱ ᱟᱛᱩ ᱨᱮᱱ ᱢᱟᱹᱡᱷᱤ ᱵᱟᱵᱟ ᱥᱟᱞᱟᱜ ᱛᱮ ᱚᱱᱟ ᱥᱩᱨ ᱥᱩᱯᱩᱨ ᱨᱮᱱ ᱡᱟᱦᱟᱸᱭ ᱥᱩᱥᱟᱹᱨᱤᱭᱟᱹ, ᱡᱟᱦᱟᱸᱭ ᱯᱟᱨᱜᱟᱱᱟ ᱠᱚ, ᱱᱩᱠᱩ ᱠᱟᱱᱟ ᱠᱚ ᱢᱮᱱ ᱫᱟᱭᱤ ᱱᱩᱭᱟᱜ ᱱᱟᱦᱟᱪᱟᱨ ᱞᱟᱹᱜᱤᱫ ᱛᱮ᱾ ᱛᱚ ᱢᱟ ᱮᱸᱰᱮᱠᱷᱟᱱ ᱜᱟᱛᱮ ᱠᱚ, ᱫᱮᱞᱟᱝ ᱵᱚᱱ ᱥᱚᱨᱢᱤᱞᱟ ᱦᱮᱢᱵᱨᱚᱢ ᱦᱟᱸᱥᱫᱟ ᱵᱚ ᱜᱚᱲᱚᱣᱟᱭᱟ, ᱱᱩᱭ ᱱᱮᱭᱟᱭᱮ ᱧᱟᱢ ᱢᱟ, ᱱᱩᱭ ᱥᱟᱱᱛᱤ ᱵᱷᱟᱵᱽᱛᱮ ᱛᱟᱦᱮᱸ ᱫᱟᱲᱮᱭᱟᱜ ᱢᱟ, ᱟᱨ ᱱᱩᱠᱤᱱ ᱵᱟᱨᱭᱟ ᱵᱟᱨᱭᱟ ᱟᱥᱟᱢᱤ ᱱᱩᱠᱤᱱ ᱱᱚᱣᱟ ᱨᱮᱱᱟᱜ ᱥᱟᱡᱟ ᱟᱭᱤᱱᱚᱛᱚ ᱵᱷᱟᱵᱽᱛᱮ ᱠᱤᱱ ᱧᱟᱢ ᱢᱟ᱾ ᱱᱚᱣᱟ ᱞᱟᱹᱜᱤᱫ ᱟᱵᱚ ᱥᱟᱱᱟᱢ ᱠᱚ ᱫᱮᱞᱟ ᱵᱚᱱ ᱥᱚᱨᱢᱤᱞᱟ ᱦᱮᱢᱵᱨᱚᱢ ᱦᱟᱸᱥᱫᱟ ᱵᱚ ᱜᱚᱲᱚᱣᱟᱭᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾